ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱜᱚᱡ ᱨᱟᱯᱟᱜ ᱥᱮ ᱛᱚᱯᱟ ᱡᱚᱠᱷᱟᱡ ᱥᱤᱢ ᱦᱚᱯᱚᱱ ᱪᱮᱫᱟᱜ ᱠᱚ ᱞᱟᱜᱟᱜᱼᱟ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚ ᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱤᱧᱟᱹᱜ ᱠᱟᱛᱷᱟ ᱠᱚ ᱨᱮᱭᱟᱜ ᱥᱟᱯᱳᱨᱴᱤᱝ ᱰᱚᱠᱩᱢᱮᱱᱴ ᱦᱤᱥᱟᱹᱵ ᱛᱮ ᱜᱩᱨᱩ ᱦᱚᱲᱟᱜ ᱵᱷᱚᱭᱮᱥ ᱠᱞᱤᱯ ᱢᱩᱪᱟᱹᱫ ᱥᱮᱫ ᱨᱮ ᱮᱢ ᱛᱟᱦᱮᱸᱭᱮᱱᱟ, ᱧᱮᱞ ᱫᱟᱨᱟᱭ ᱛᱟᱵᱚᱱ ᱯᱮ᱾ ᱟᱫᱚᱢ ᱦᱚᱲ ᱫᱚᱠᱚ ᱢᱮᱱᱟ, ᱯᱤᱞᱪᱩ ᱦᱟᱲᱟᱢ ᱵᱩᱰᱷᱤ ᱨᱮᱱ ᱥᱟᱛᱴᱤ ᱠᱚᱲᱟ ᱟᱨ ᱥᱟᱛᱴᱤ ᱠᱩᱲᱤ᱾ ᱟᱫᱚᱢ ᱦᱚᱲ ᱫᱚᱠᱚ ᱢᱮᱱᱟ, ᱥᱟᱛᱴᱤ ᱠᱚᱲᱟ ᱟᱨ ᱟᱴᱴᱤ ᱠᱩᱲᱤ᱾ ᱟᱫᱚᱢ ᱫᱚ ᱟᱨᱦᱚᱸ ᱠᱚ ᱢᱮᱱ ᱮᱫᱟ ᱵᱟᱝᱢᱟ ᱯᱤᱞᱪᱩ ᱦᱟᱲᱟᱢ ᱵᱩᱰᱷᱤ ᱨᱮᱱ ᱫᱚ ᱟᱴᱴᱤ ᱠᱚᱲᱟ ᱟᱨ ᱟᱴᱴᱤ ᱠᱩᱲᱤ ᱠᱚ ᱛᱟᱦᱮᱸ ᱠᱟᱱᱟ᱾ ᱟᱴᱴᱤ ᱠᱚᱲᱟᱣᱟᱜ ᱧᱩᱛᱩᱢ ᱫᱚ ᱦᱟᱥᱟ, ᱠᱤᱥᱩᱱ, ᱵᱤᱡᱚᱭ, ᱢᱚᱨᱦᱟ, ᱠᱟᱨᱟᱢ, ᱥᱩᱨᱟᱹᱭ, ᱵᱟᱥᱩ, ᱪᱚᱯᱮᱭᱟ᱾ ᱟᱨ ᱟᱴᱴᱤ ᱠᱩᱲᱤᱭᱟᱜ ᱧᱩᱛᱩᱢ ᱫᱚ ᱦᱤᱥᱤ, ᱰᱩᱢᱱᱤ, ᱪᱷᱤᱛᱟᱹ, ᱠᱟᱯᱨᱩ, ᱫᱟᱱᱜᱤ, ᱯᱩᱲᱜᱤ, ᱢᱟᱭᱱᱚ ᱟᱨ ᱢᱟᱛᱤ᱾ ᱱᱚᱣᱟ ᱧᱩᱛᱩᱢ ᱤᱫᱤ ᱠᱟᱛᱮᱫ ᱦᱚᱸ ᱟᱭᱢᱟ ᱦᱚᱲᱟᱜ ᱜᱮ ᱫᱤᱢᱚᱛ ᱢᱮᱱᱟᱜᱼᱟ᱾ ᱛᱚ ᱡᱟᱭᱦᱳᱠ, ᱱᱩᱠᱩ ᱟᱴ ᱠᱚᱲᱟ ᱠᱚ ᱢᱤᱫ ᱫᱤᱱ ᱥᱮᱸᱫᱽᱨᱟ ᱥᱮᱸᱫᱽᱨᱟ ᱛᱮ ᱛᱟᱞᱟ ᱵᱤᱨ ᱨᱮ ᱫᱟᱜ ᱛᱮᱛᱟᱝ ᱠᱮᱫ ᱠᱚ ᱠᱷᱟᱱ, ᱫᱟᱜ ᱯᱟᱸᱡᱟ ᱯᱟᱸᱡᱟ ᱛᱮᱠᱚ ᱧᱮᱞᱟ ᱢᱤᱫᱴᱟᱝ ᱯᱩᱸᱰ ᱮᱫᱮᱞ ᱫᱟᱨᱮ ᱨᱮ ᱠᱟᱵᱽᱨᱟ ᱠᱟᱹᱦᱩᱣᱟᱜ ᱛᱩᱠᱟᱹ, ᱟᱨ ᱛᱩᱠᱟᱹ ᱨᱮᱫᱚ ᱠᱚ ᱦᱚᱯᱚᱱ ᱟᱠᱟᱱᱟ᱾ ᱛᱚᱠᱷᱚᱱ ᱠᱚ ᱜᱚᱴᱟ ᱠᱮᱫᱟ ᱡᱮ ᱪᱮᱬᱮ ᱦᱚᱯᱚᱱ ᱛᱤᱭᱳᱜ ᱦᱚᱸ ᱦᱩᱭᱩᱜᱼᱟ ᱟᱨ ᱫᱟᱨᱮ ᱪᱚᱴ ᱠᱷᱚᱱ ᱧᱮᱞ ᱦᱚᱸ ᱦᱩᱭᱩᱜᱼᱟ ᱫᱟᱜ ᱚᱠᱟ ᱥᱮᱫ ᱨᱮ ᱢᱮᱱᱟᱜᱼᱟ ᱢᱮᱱᱛᱮ᱾ ᱚᱱᱠᱟ ᱦᱩᱫᱤᱥ ᱵᱟᱲᱟ ᱠᱟᱛᱮ ᱠᱟᱹᱴᱤᱡ ᱤᱡ ᱠᱷᱚᱱ ᱞᱟᱹᱴᱩᱭᱤᱡ ᱫᱟᱨᱮᱭ ᱫᱮᱡ ᱮᱱᱟ᱾ ᱠᱟᱵᱽᱨᱟ ᱠᱟᱹᱦᱩ ᱦᱚᱯᱚᱱ ᱥᱟᱵ ᱠᱟᱛᱮ ᱫᱟᱨᱮ ᱪᱚᱴ ᱠᱷᱚᱱ ᱦᱟᱱᱛᱮ ᱱᱟᱛᱮᱭ ᱠᱚᱭᱚᱜ ᱵᱟᱲᱟᱭᱮᱫᱟ, ᱫᱟᱜ ᱚᱠᱟ ᱥᱮᱫ ᱨᱮ ᱢᱮᱱᱟᱜᱼᱟ᱾ ᱴᱷᱤᱠ ᱩᱱ ᱚᱠᱛᱚ ᱮᱫᱮᱞ ᱰᱟᱹᱨ ᱫᱚ ᱨᱟᱹᱯᱩᱫ ᱮᱱ ᱠᱷᱟᱱ ᱠᱟᱵᱽᱨᱟ ᱠᱟᱹᱦᱩ ᱦᱚᱯᱚᱱ ᱥᱟᱵ ᱠᱟᱛᱮ ᱜᱮ ᱧᱩᱨᱦᱟᱹ ᱜᱚᱡ ᱩᱛᱟᱹᱨ ᱮᱱᱟ᱾ ᱟᱨ ᱪᱮᱬᱮ ᱦᱚᱯᱚᱱ ᱦᱚᱸ ᱥᱟᱵ ᱨᱮᱜᱮᱭ ᱛᱟᱦᱮᱸᱭᱮᱱᱟ᱾ ᱵᱚᱭᱦᱟ ᱢᱟᱭᱟ ᱠᱷᱟᱹᱛᱤᱨ ᱵᱟᱹᱠᱤ ᱵᱚᱭᱦᱟ ᱠᱚᱫᱚ ᱟᱜ ᱢᱩᱴᱤ ᱛᱮᱜᱮ ᱱᱟᱥᱮᱱᱟᱜ ᱞᱟ ᱜᱟᱰᱟ ᱠᱟᱛᱮᱫ ᱠᱚ ᱛᱚᱯᱟ ᱠᱟᱫᱮᱭᱟ ᱟᱨ ᱠᱟᱲᱠᱟᱴ ᱡᱟᱹᱱᱩᱢ ᱛᱮᱠᱚ ᱨᱟᱢᱯᱷᱟ ᱠᱟᱫᱮᱭᱟ, ᱡᱟᱛᱮ ᱡᱟᱦᱟᱱ ᱠᱚ ᱟᱞᱚ ᱠᱚ ᱩᱰᱩᱠ ᱟᱹᱛᱠᱤᱨ ᱫᱟᱲᱮᱣᱟᱭ ᱢᱟ᱾ ᱟᱨ ᱩᱱ ᱠᱷᱚᱱ ᱜᱮ ᱜᱚᱡ ᱨᱟᱯᱟᱜ ᱥᱮ ᱛᱚᱯᱟ ᱡᱚᱠᱷᱟᱡ ᱩᱱᱤ ᱪᱮᱬᱮ ᱦᱚᱯᱚᱱ ᱵᱚᱫᱚᱞ ᱛᱮ ᱥᱤᱢ ᱦᱚᱯᱚᱱ ᱟᱨ ᱡᱟᱹᱱᱩᱢ ᱰᱟᱹᱨ ᱨᱮᱭᱟᱜ ᱪᱚᱞ ᱦᱮᱡ ᱟᱹᱜᱩᱭᱮᱱᱟ᱾ ᱮᱜᱮᱨ ᱠᱤᱱᱟᱹ, ᱢᱮᱱ ᱫᱟᱠᱚ, "ᱚᱠᱚᱭ ᱵᱚᱱ ᱜᱚᱲᱚᱢ ᱟᱹᱠᱤᱱᱟ ᱱᱩᱠᱤᱱ ᱜᱤᱫᱽᱨᱟᱹ ᱫᱚ?" ᱟᱫᱚ ᱢᱮᱱᱫᱟ, "ᱪᱮᱫᱟᱜ? ᱟᱹᱠᱤᱱ ᱨᱮᱱ ᱜᱚᱲᱚᱢ ᱦᱟᱲᱟᱢ ᱜᱚᱲᱚᱢ ᱵᱩᱲᱦᱤ, ᱟᱫᱚ ᱯᱤᱞᱪᱩ ᱛᱟᱹᱠᱤᱱ ᱨᱮᱱ ᱮᱸᱜᱟᱛ ᱟᱯᱟᱛ ᱫᱚ ᱚᱠᱚᱭ ᱠᱟᱱᱟ ᱠᱤᱱ?" ᱦᱟᱸᱥ ᱦᱟᱸᱥᱤᱞ ᱪᱮᱬᱮ᱾ ᱟᱫᱚ ᱦᱟᱸᱥ ᱦᱟᱸᱥᱤᱞ ᱪᱮᱬᱮ ᱦᱚᱛᱮᱡ ᱛᱮ ᱠᱚᱲᱟ ᱫᱚ ᱦᱟᱸᱥ ᱦᱟᱥᱟ ᱠᱚ ᱧᱩᱛᱩᱢ ᱠᱮᱫᱮᱭᱟ ᱟᱨ ᱠᱩᱲᱤ ᱫᱚ ᱦᱤᱥᱤ ᱠᱚ ᱧᱩᱛᱩᱢ ᱠᱮᱫᱮᱭᱟ᱾ ᱟᱫᱚ ᱱᱩᱠᱤᱱ ᱜᱤᱫᱽᱨᱟᱹ ᱦᱟᱨᱟ ᱵᱩᱨᱩ ᱛᱟᱭᱚᱢ, ᱱᱩᱠᱤᱱ ᱜᱤᱫᱽᱨᱟᱹ ᱦᱟᱨᱟ ᱵᱩᱨᱩ ᱛᱟᱭᱚᱢ ᱯᱤᱞᱪᱩᱣᱟᱜ 12 ᱜᱚᱨᱵᱷᱚ ᱨᱮ, ᱯᱤᱞᱪᱩᱣᱟᱜ 12 ᱜᱚᱨᱵᱷᱚ ᱨᱮ ᱥᱤᱸᱜᱮᱞ ᱰᱚᱵᱚᱞ, ᱥᱤᱸᱜᱮᱞ ᱰᱚᱵᱚᱞ ᱠᱟᱛᱮ ᱟᱴᱴᱤ ᱠᱚᱲᱟ ᱟᱨ ᱟᱴᱴᱤ ᱠᱩᱲᱤ ᱠᱚ ᱡᱟᱱᱟᱢ ᱮᱱᱟ᱾ 12 ᱜᱚᱨᱵᱷᱚ ᱨᱮ ᱟᱴᱴᱤ ᱠᱚᱲᱟ ᱟᱨ ᱟᱴᱴᱤ ᱠᱩᱲᱤ᱾ ᱟᱫᱚ ᱜᱩᱨᱩ ᱵᱟᱵᱟ ᱠᱚᱠᱚ ᱞᱟᱹᱭᱟ ᱵᱟᱝᱢᱟ ᱟᱴᱴᱤ ᱠᱩᱲᱤ, ᱥᱟᱛᱴᱤ ᱠᱚᱲᱟ, ᱱᱚᱝᱠᱟ ᱠᱚ ᱞᱟᱹᱭᱟ᱾ ᱱᱚᱣᱟ ᱜᱮ ᱠᱷᱟᱹᱴᱤᱭᱟ, ᱱᱚᱣᱟ ᱜᱮ ᱠᱷᱟᱹᱴᱤ ᱫᱚ᱾ ᱛᱚ ᱟᱞᱮ ᱫᱚ ᱟᱴᱴᱤ ᱠᱚᱲᱟ ᱟᱨ ᱟᱴᱴᱤ ᱠᱩᱲᱤ ᱞᱮ ᱞᱟᱹᱭᱫᱟ, ᱱᱚᱣᱟ ᱨᱮᱱᱟᱜ ᱯᱷᱮᱰ ᱢᱮᱱᱟᱜᱼᱟ᱾ ᱟᱫᱚ ᱱᱚᱝᱠᱟ ᱠᱟᱛᱮ ᱠᱷᱟᱡ ᱫᱚ ᱱᱩᱠᱩ ᱜᱤᱫᱽᱨᱟᱹ ᱠᱚᱣᱟᱜ ᱧᱩᱛᱩᱢ, ᱠᱚᱲᱟ ᱜᱤᱫᱽᱨᱟᱹ ᱠᱚᱣᱟᱜ ᱧᱩᱛᱩᱢ, ᱠᱚᱲᱟ ᱜᱤᱫᱽᱨᱟᱹ ᱠᱚᱣᱟᱜ ᱧᱩᱛᱩᱢ ᱫᱚ ᱦᱩᱭᱩᱜ ᱠᱟᱱᱟ, ᱞᱮᱠᱷᱟᱭ ᱛᱟᱵᱚᱱ ᱯᱮ, ᱠᱚᱲᱟ ᱜᱤᱫᱽᱨᱟᱹ ᱠᱚᱣᱟᱜ ᱧᱩᱛᱩᱢ ᱦᱟᱥᱟ, ᱠᱤᱥᱩᱱ, ᱵᱤᱡᱚᱭ, ᱢᱚᱨᱦᱟ, ᱠᱟᱨᱟᱢ, ᱥᱩᱨᱟᱹᱭ᱾ ᱛᱤᱱᱟᱹᱜ ᱠᱚ ᱦᱩᱭᱱᱟ? ᱦᱮᱸ? ᱵᱟᱥᱩ ᱟᱨ ᱪᱚᱯᱤᱭᱟ᱾ ᱛᱤᱱᱟᱹᱜ ᱠᱚ ᱦᱩᱭᱱᱟ? ᱦᱮᱸ? ᱵᱟᱨ ᱜᱟᱱᱰᱟ᱾ ᱦᱮᱸ, ᱴᱷᱤᱠ, ᱵᱟᱨ ᱜᱟᱱᱰᱟ᱾ ᱟᱪᱪᱷᱟ, ᱠᱩᱲᱤ ᱜᱤᱫᱟᱹᱨ ᱠᱚ, ᱠᱩᱲᱤ ᱜᱤᱫᱟᱹᱨ ᱠᱚ ᱢᱟ ᱞᱮᱠᱷᱟ ᱯᱮ᱾ ᱦᱤᱥᱤ, ᱰᱩᱢᱱᱤ, ᱪᱷᱤᱛᱟᱹ, ᱠᱟᱯᱨᱩ, ᱫᱟᱱᱜᱤ, ᱯᱩᱲᱜᱤ, ᱢᱟᱭᱱᱚ ᱟᱨ ᱢᱟᱹᱛᱤ᱾ ᱛᱤᱱᱟᱹᱜ ᱠᱚ ᱦᱩᱭᱱᱟ? ᱦᱮᱸ? ᱟᱴᱴᱤ᱾ ᱟᱴᱴᱤ ᱥᱮ ᱵᱟᱨ ᱜᱟᱱᱰᱟ ᱱᱩᱠᱩ ᱦᱚᱸ? ᱦᱮᱸ? ᱟᱫᱚ ᱡᱟᱠᱜᱮ ᱵᱟᱨ ᱜᱟᱱᱰᱟ᱾ ᱟᱫᱚ ᱱᱩᱠᱩ ᱜᱤᱫᱽᱨᱟᱹ ᱦᱟᱨᱟ ᱵᱩᱨᱩ ᱛᱟᱭᱚᱢ, ᱱᱩᱠᱩ ᱜᱤᱫᱽᱨᱟᱹ ᱦᱟᱨᱟ ᱵᱩᱨᱩ ᱛᱟᱭᱚᱢ, ᱱᱩᱠᱩ ᱫᱚ ᱠᱚᱲᱟ ᱜᱤᱫᱽᱨᱟᱹ ᱠᱚᱫᱚ ᱥᱤᱧ ᱵᱤᱨ ᱥᱮᱫ ᱥᱮᱸᱫᱽᱨᱟ ᱠᱚ ᱪᱟᱞᱟᱜᱼᱟ, ᱠᱩᱲᱤ ᱜᱤᱫᱽᱨᱟᱹ ᱠᱚᱫᱚ ᱢᱟᱱ ᱵᱤᱨ ᱥᱮᱫ ᱠᱟᱨᱠᱟ ᱠᱚ ᱪᱟᱞᱟᱜᱼᱟ᱾ ᱪᱟᱨᱮᱡ ᱯᱮᱴᱮᱡ, ᱟᱲᱟᱜ ᱥᱟᱠᱟᱢ ᱛᱩᱢᱟᱹᱞ, ᱟᱨ ᱠᱚᱲᱟ ᱜᱤᱫᱽᱨᱟᱹ ᱠᱚᱫᱚ ᱥᱮᱸᱫᱽᱨᱟ᱾ ᱟᱫᱚ ᱢᱤᱫ ᱫᱤᱱ ᱫᱚ ᱥᱮᱸᱫᱽᱨᱟ ᱛᱮ, ᱥᱮᱸᱫᱽᱨᱟ, ᱥᱮᱸᱫᱽᱨᱟ ᱛᱮ ᱢᱟᱨᱟᱝ ᱟᱠᱟᱴ ᱵᱤᱨ ᱜᱟᱡᱟᱲ ᱠᱚ ᱵᱚᱞᱚ ᱟᱠᱟᱱᱟ, ᱢᱮᱱᱠᱷᱟᱱ ᱦᱚᱨ ᱫᱚ ᱵᱟᱠᱚ ᱴᱷᱟᱹᱣᱠᱟᱹ ᱫᱟᱲᱮᱭᱟᱜ ᱠᱟᱱᱟ᱾ ᱫᱟᱜ ᱦᱚᱸ ᱫᱚᱢᱮ ᱛᱮᱛᱟᱝ ᱠᱟᱱ ᱠᱚᱣᱟ, ᱡᱷᱟᱨᱱᱟ ᱵᱟᱠᱚ ᱴᱷᱟᱹᱣᱠᱟᱹ ᱫᱟᱲᱮᱭᱟᱜ ᱠᱟᱱᱟ, ᱚᱠᱟ ᱱᱟᱠᱷᱟ ᱨᱮ ᱡᱷᱟᱨᱱᱟ ᱢᱮᱱᱟᱜᱼᱟ ᱢᱮᱱᱛᱮ᱾ ᱪᱟᱞᱟᱜ ᱠᱟᱱᱟ ᱠᱚ, ᱪᱟᱞᱟᱣ ᱪᱟᱞᱟᱣ ᱛᱮ ᱟᱫᱚ ᱞᱟᱹᱴᱩᱭᱤᱡ ᱠᱚ ᱢᱮᱛᱟᱭ ᱠᱟᱱᱟ, "ᱮ ᱫᱟᱫᱟ, ᱚᱠᱟ ᱱᱟᱠᱷᱟ ᱨᱮ ᱡᱷᱟᱨᱱᱟ ᱢᱮᱱᱟᱜᱼᱟ, ᱚᱠᱟ ᱨᱮ ᱵᱟᱝ ᱴᱷᱟᱹᱣᱠᱟᱹᱜ ᱠᱟᱱᱟ, ᱟᱫᱚ ᱚᱱᱟ ᱢᱮᱨᱟᱞ ᱡᱚ ᱧᱩᱨ ᱟᱠᱟᱱᱟ᱾ ᱢᱮᱱᱫᱟᱭ, ᱢᱟᱥᱮ ᱱᱚᱣᱟ ᱢᱮᱨᱟᱞ ᱡᱚ ᱱᱚᱣᱟ ᱛᱮ ᱵᱟᱹᱴᱩᱞ ᱛᱟᱵᱚᱱ ᱢᱮ, ᱡᱚᱛᱚ ᱥᱮᱫ ᱵᱟᱹᱴᱩᱞ ᱟᱹᱪᱩᱨ ᱢᱮ, ᱡᱟᱦᱟᱸ ᱥᱮᱫ ᱦᱟᱸᱜ ᱫᱟᱜ ᱢᱮᱱᱟᱜᱼᱟ, ᱚᱱᱛᱮ ᱫᱚ ᱥᱟᱰᱮ ᱜᱮᱭᱟ᱾" ᱟᱫᱚ ᱩᱱ ᱡᱚᱠᱷᱚᱱ ᱚᱱᱟ ᱢᱮᱨᱟᱞ ᱡᱚ ᱛᱮ ᱵᱟᱹᱴᱩᱞ ᱞᱮᱫᱟ ᱞᱟᱹᱴᱩᱭᱤᱡ᱾ ᱟᱫᱚ ᱡᱚᱠᱷᱚᱱ ᱱᱚᱛᱮ ᱯᱚᱥᱪᱤᱢ ᱥᱮᱫ ᱵᱟᱹᱴᱩᱞ ᱠᱮᱫᱟ, ᱚᱱᱛᱮ ᱫᱚ ᱫᱷᱩᱲᱤ ᱜᱮ ᱚᱴᱟᱝ ᱮᱱᱟ᱾ ᱩᱛᱛᱚᱨ ᱥᱮᱫ ᱵᱟᱹᱴᱩᱞ ᱠᱮᱫᱟ ᱡᱚᱠᱷᱚᱱ, ᱚᱱᱛᱮ ᱥᱮᱸᱜᱮᱞ ᱜᱮ ᱚᱴᱟᱝ ᱮᱱᱟ᱾ ᱫᱚᱠᱠᱷᱤᱱ ᱥᱮᱫ ᱵᱟᱹᱴᱩᱞ ᱠᱮᱫᱟ ᱡᱚᱠᱷᱚᱱ, ᱚᱱᱛᱮ ᱫᱚ ᱛᱚᱨᱚᱡ ᱜᱮ ᱚᱴᱟᱝ ᱮᱱᱟ᱾ ᱯᱩᱵ ᱥᱮᱫ ᱡᱚᱠᱷᱚᱱ ᱮ ᱵᱟᱹᱴᱩᱞ ᱠᱮᱫᱟ, ᱚᱱᱛᱮ ᱫᱚ ᱢᱤᱫᱴᱮᱡ ᱞᱳᱵᱳᱜ ᱠᱚᱜ ᱮ ᱩᱰᱟᱹᱣ ᱮᱱᱟ᱾ ᱞᱳᱵᱳᱜ ᱠᱚᱜ ᱩᱰᱟᱹᱣ ᱮᱱ ᱠᱷᱟᱡ ᱫᱚ, ᱟᱫᱚ ᱠᱚ ᱢᱮᱱᱫᱟ, ᱴᱷᱤᱠ ᱱᱚᱜᱼᱚ ᱱᱚᱣᱟ ᱱᱟᱠᱷᱟ ᱨᱮᱜᱮ ᱡᱷᱟᱨᱱᱟ ᱢᱮᱱᱟᱜᱼᱟ᱾ ᱠᱚᱜ ᱫᱚ ᱚᱱᱠᱟ ᱡᱷᱟᱨᱱᱟ ᱪᱷᱟᱲᱟ ᱫᱚ ᱵᱟᱠᱚ ᱛᱟᱦᱮᱱᱟ᱾ ᱟᱫᱚ ᱫᱮᱞᱟ ᱠᱚ ᱛᱟᱦᱞᱮ ᱪᱟᱞᱟᱜ ᱠᱟᱱᱟ ᱠᱚ, ᱪᱟᱞᱟᱣ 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 ᱛᱮ ᱢᱤᱫᱴᱮᱱ ᱯᱩᱸᱰ ᱮᱫᱮᱞ ᱠᱚ ᱧᱟᱢ ᱠᱮᱫᱟ᱾ ᱯᱩᱸᱰ ᱮᱫᱮᱞ ᱨᱮ ᱜᱷᱟᱵᱽᱨᱟ ᱠᱟᱹᱦᱩ ᱠᱤᱱ ᱛᱩᱠᱟᱹᱣ ᱠᱟᱫᱟ, ᱦᱚᱯᱚᱱ ᱟᱠᱟᱫ ᱠᱚᱣᱟ ᱠᱤᱱ᱾ ᱦᱚᱯᱚᱱ ᱟᱠᱟᱫ ᱠᱚ ᱠᱷᱟᱱ ᱠᱤᱱ ᱟᱹᱰᱤ ᱩᱥᱩᱞ ᱜᱮᱭᱟ᱾ ᱟᱫᱚ ᱢᱮᱱ ᱫᱟᱠᱚ, ᱮ ᱫᱟᱫᱟ, ᱱᱚᱜᱼᱚᱭ ᱱᱚᱰᱮ ᱜᱷᱟᱵᱽᱨᱟ ᱠᱟᱹᱦᱩ ᱠᱚ ᱦᱚᱯᱚᱱ ᱟᱠᱟᱱᱟ, ᱠᱟᱹᱦᱩ ᱦᱚᱯᱚᱱ ᱛᱤᱭᱳᱜ ᱦᱚᱸ ᱦᱩᱭᱩᱜᱼᱟ ᱟᱨ ᱫᱟᱜ ᱠᱚᱭᱚᱜ ᱦᱚᱸ ᱦᱩᱭᱩᱜᱼᱟ᱾ ᱟᱫᱚ ᱴᱷᱤᱠ ᱜᱮᱭᱟ, ᱛᱟᱦᱞᱮ ᱠᱟᱹᱴᱤᱡ ᱠᱷᱚᱱ ᱞᱟᱹᱴᱩᱭᱤᱡ ᱠᱚ ᱟᱴᱷᱲᱮ ᱫᱮᱡ ᱠᱮᱫᱮᱭᱟ᱾ ᱟᱴᱷᱲᱮ ᱫᱮᱡ ᱠᱮᱫᱮ ᱠᱷᱟᱡ ᱫᱚᱠᱚ, ᱟᱫᱚ ᱫᱮᱡ ᱮᱱᱟᱭ, ᱟᱫᱚ ᱞᱟᱹᱭ ᱟᱠᱚ ᱠᱟᱱᱟᱭ, ᱱᱚᱜᱼᱚᱭ ᱠᱟᱹᱦᱩ ᱦᱚᱯᱚᱱᱮ ᱥᱟᱵ ᱟᱠᱟᱫᱮᱭᱟ, ᱥᱩᱨ ᱨᱮᱜᱮ ᱡᱷᱟᱨᱱᱟ ᱢᱮᱱᱟᱜᱼᱟ ᱫᱟᱫᱟ, ᱥᱩᱨ ᱨᱮ ᱡᱷᱟᱨᱱᱟ ᱢᱮᱱᱟᱜᱼᱟ, ᱠᱟᱹᱦᱩ ᱦᱚᱯᱚᱱᱮ ᱥᱟᱵ ᱟᱠᱟᱫᱮᱭᱟ, ᱨᱟᱴ ᱢᱮᱱᱛᱮ ᱰᱟᱹᱨ ᱨᱟᱹᱯᱩᱫ ᱮᱱᱛᱮ ᱦᱟᱲ ᱦᱩᱲ ᱮ ᱧᱩᱨ ᱮᱱᱟ, ᱧᱩᱨ ᱥᱟᱶ ᱥᱟᱶᱛᱮ ᱵᱷᱟᱨᱟ ᱵᱷᱟᱴ ᱮᱱ ᱛᱟᱠᱚᱣᱟ᱾ ᱵᱷᱟᱨᱟ ᱵᱷᱟᱴ ᱮᱱ ᱛᱟᱠᱚ ᱠᱷᱟᱱ ᱪᱮᱫ ᱠᱚ ᱵᱩᱫᱽᱫᱷᱤᱭᱟ? ᱵᱷᱟᱹᱜᱤ ᱢᱟ ᱵᱟᱠᱚ ᱫᱟᱲᱮᱭᱟᱭ ᱠᱟᱱ, ᱵᱚᱭᱦᱟ ᱠᱟᱱ ᱛᱟᱠᱚᱣᱟᱭ᱾ ᱟᱫᱚ ᱠᱚ ᱪᱤᱠᱟᱹ ᱠᱮᱫᱟ? ᱟᱜ ᱢᱩᱴᱤ ᱛᱮ ᱚᱸᱰᱮ ᱱᱟᱥᱮ ᱱᱟᱥᱮ ᱠᱚ ᱞᱟ ᱠᱮᱫᱟ᱾ ᱟᱜ ᱢᱩᱴᱤ ᱛᱮ ᱱᱟᱥᱮ ᱱᱟᱥᱮ ᱠᱚ ᱛᱚᱯᱟ ᱠᱟᱫᱮᱭᱟ ᱟᱨ ᱠᱟᱨᱠᱟᱲ ᱡᱟᱹᱱᱩᱢ ᱟᱹᱜᱩ ᱠᱟᱛᱮ ᱠᱚ ᱨᱟᱢᱯᱷᱟ ᱠᱟᱫᱮᱭᱟ ᱠᱚ, ᱡᱟᱛᱮ ᱡᱟᱦᱟᱱ ᱠᱚ ᱵᱟᱠᱚ ᱡᱚᱢᱮ᱾ ᱟᱨ ᱠᱟᱵᱽᱨᱟ ᱠᱟᱹᱦᱩ ᱫᱚ ᱥᱟᱵ ᱟᱨ ᱥᱟᱵ ᱨᱮᱜᱮ ᱛᱟᱦᱮᱸᱭᱮᱱᱟ᱾ ᱥᱟᱵ ᱟᱨ ᱥᱟᱵ ᱨᱮᱜᱮ ᱛᱟᱦᱮᱸᱭᱮᱱ ᱠᱷᱟᱡ ᱫᱚ ᱟᱫᱚ ᱚᱱᱟ ᱠᱷᱟᱹᱛᱤᱨ ᱟᱵᱚ ᱞᱟᱜᱟᱣ ᱵᱚᱱᱟ ᱢᱤᱫᱴᱮᱡ ᱥᱤᱢ ᱦᱚᱯᱚᱱ᱾ ᱟᱨ ᱢᱤᱫ ᱢᱟᱨᱟᱝ ᱨᱮᱦᱚᱸ ᱡᱟᱹᱱᱩᱢ ᱵᱚᱱ ᱞᱮᱜᱟ᱾ ᱞᱮᱜᱟ ᱵᱚᱱ᱾ ᱟᱨ ᱩᱱᱤ ᱜᱟᱵᱨᱟ ᱠᱟᱹᱦᱩᱭ ᱥᱟᱵ ᱟᱠᱟᱫᱮ, ᱚᱱᱟ ᱵᱟᱠᱷᱨᱟ ᱢᱤᱫᱴᱮᱡ ᱞᱟᱜᱟᱣ ᱵᱚᱱᱟ᱾ ᱟᱫᱚ ᱵᱟᱹᱜᱤ ᱢᱟ ᱵᱟᱠᱚ ᱫᱟᱲᱮᱭᱟᱭ ᱠᱟᱱ, ᱟᱫᱚ ᱫᱟᱭᱟ ᱜᱮᱠᱚ ᱨᱟᱜ ᱦᱚᱴᱚ ᱟᱫᱮᱭᱟ᱾ ᱪᱮᱫ ᱞᱮᱠᱟ ᱠᱚ ᱨᱟᱜ ᱦᱚᱴᱚ ᱟᱫᱮᱭᱟ? ᱨᱟᱜ ᱦᱚᱴᱚ ᱟᱫᱮᱭᱟ ᱠᱚ, ᱛᱟᱜᱟᱨᱮ ᱛᱟᱱᱟᱱᱟ ᱛᱟᱱᱟ, ᱛᱟᱜᱟᱨᱮ ᱛᱟᱱᱟᱱᱟ ᱜᱚᱭ, ᱛᱟᱜᱟᱨᱮ ᱛᱟᱱᱟᱱᱟ ᱛᱟᱱᱟ, ᱛᱟᱜᱟᱨᱮ ᱛᱟᱱᱟᱱᱟ ᱜᱚᱭ, ᱛᱟᱜᱟᱨᱮ ᱛᱟᱱᱟᱱᱟ ᱛᱟᱱᱟ, ᱱᱟᱱᱟᱱᱟ ᱜᱚᱭ, ᱱᱟᱱᱟᱱᱟ ᱜᱚᱭ, ᱛᱟᱜᱟᱨᱮ ᱛᱟᱱᱟᱱᱟ ᱛᱟᱱᱟ, ᱱᱟᱱᱟᱱᱟ ᱱᱚᱝᱠᱟ ᱫᱟᱭᱟ ᱜᱮᱠᱚ ᱨᱟᱜ ᱦᱚᱪᱚ ᱟᱫᱮᱭᱟ᱾ ᱨᱟᱜ ᱦᱚᱪᱚ ᱞᱮᱠᱷᱟᱱ ᱫᱚᱠᱚ, ᱟᱫᱚ ᱪᱟᱞᱟᱜ ᱠᱟᱱᱟ ᱠᱚ, ᱪᱟᱞᱟᱜ ᱠᱟᱱᱟ ᱠᱚ᱾ ᱮᱱ ᱦᱤᱞᱳᱜ ᱫᱚ ᱠᱩᱲᱤ ᱜᱤᱫᱟᱹᱨ ᱠᱚ ᱡᱷᱟᱨᱱᱟ ᱨᱮᱠᱚ ᱞᱟᱦᱟᱣ ᱟᱠᱟᱱᱟ᱾ ᱡᱷᱟᱨᱱᱟ ᱨᱮ